Hello guys, ᱛᱚ ᱧᱮᱞᱮᱫ ᱞᱮᱭᱟ ᱯᱮ ᱯᱩᱱ ᱦᱚᱲ ᱮᱠᱷᱚᱱ ᱛᱟᱞᱮ ᱫᱟᱨᱮ ᱨᱮᱞᱮ ᱫᱮᱡᱚᱜ ᱞᱟᱹᱜᱤᱫ ᱱᱚᱜᱼᱚᱭ᱾ ᱛᱚ ᱦᱚᱸᱜᱼᱚᱭ ᱢᱤᱫ ᱦᱚᱲ ᱫᱮᱡᱚᱜ ᱛᱟᱞᱮᱭᱟ᱾ ᱛᱟᱞᱮ ᱫᱟᱨᱮ ᱴᱟᱜ ᱩᱫᱩᱜ ᱟᱠᱚ ᱢᱮ ᱛᱤᱱ ᱢᱟᱨᱟᱝ᱾ ᱦᱚᱸ, ᱢᱟᱨᱟᱝ ᱜᱮᱭᱟ ᱠᱟᱹᱴᱤᱡ᱾ ᱢᱟᱨᱟᱝ ᱜᱮᱭᱟ, ᱢᱟᱨᱟᱝ ᱜᱮᱭᱟ, ᱢᱟᱨᱟᱝ ᱜᱮᱭᱟ᱾ ᱟᱞᱮ ᱛᱟᱭᱚᱢ ᱠᱷᱚᱱ ᱞᱮ ᱩᱫᱩᱜ ᱟᱯᱮᱭᱟ᱾ ᱛᱚ ᱯᱩᱱ ᱦᱚᱲ ᱢᱮᱱᱟᱜ ᱞᱮᱭᱟ᱾ ᱛᱚ ᱤᱧ ᱱᱚᱱᱛᱮ ᱨᱮ, ᱱᱚᱱᱛᱮ ᱨᱮ ᱤᱧ᱾ ᱱᱩᱭ ᱠᱟᱛᱟᱱ ᱥᱟᱵ ᱟᱠᱟᱫ ᱛᱟᱞᱮᱭᱟ, ᱩᱱᱤ ᱫᱮᱡᱚᱜᱼᱟᱭ᱾ ᱱᱚᱣᱟ ᱫᱷᱟᱨᱮ ᱦᱚᱸᱜᱼᱚᱭ ᱱᱟ ᱢᱟᱫ ᱛᱩᱝᱜᱩ ᱢᱮᱱᱟᱜᱼᱟ᱾ ᱟᱞᱮ ᱞᱮ ᱥᱮᱱ ᱟᱠᱟᱱᱟ ᱯᱨᱳᱜᱨᱟᱢ ᱜᱮ ᱱᱤᱛ ᱜᱮ ᱧᱮᱞ ᱠᱟᱛᱮ ᱞᱮ ᱱᱚᱣᱟ ᱥᱩᱨ ᱨᱮᱜᱮ ᱯᱨᱳᱜᱨᱟᱢ ᱦᱩᱭ ᱞᱮᱱ ᱛᱟᱞᱮᱭᱟ᱾ ᱟᱯᱮ ᱛᱚ ᱟᱹᱵᱤᱱ, ᱤᱧ ᱫᱚ ᱡᱟᱹᱯᱤᱫ ᱥᱟᱱᱟᱧ ᱠᱟᱱᱟ᱾ ᱚ, ᱡᱟᱹᱯᱤᱫ ᱥᱟᱱᱟ᱾ ᱫᱟ, ᱟᱢ ᱡᱟᱦᱟᱱᱟᱜ ᱮᱢ ᱞᱟᱹᱭᱟ? ᱤᱧ ᱫᱚ ᱪᱮᱫ ᱦᱚᱸ ᱵᱟᱝ ᱞᱟᱹᱭᱟᱹᱧ᱾ ᱵᱷᱤᱰᱤᱭᱳ᱾ ᱱᱚᱰᱮ ᱪᱟᱞᱟᱣ ᱛᱮ, ᱦᱮᱸ? ᱱᱚᱰᱮᱢ ᱨᱩᱠᱷᱤᱭᱟ, ᱦᱮᱸ? ᱛᱟᱨᱯᱚᱨᱮ ᱦᱟᱸᱰᱮᱢ ᱧᱮᱞ ᱠᱟᱛᱮᱢ ᱤᱫᱤᱭᱟ, ᱧᱮᱞ᱾ ᱧᱮᱞ ᱫᱟᱲᱮᱭᱟᱜ ᱯᱮ, ᱟᱞᱮ ᱫᱮᱡᱚᱜ ᱠᱟᱱ ᱛᱟᱞᱮᱭᱟ, ᱧᱮᱞᱮ ᱯᱮ᱾ ᱥᱩᱯᱟᱨ᱾ ᱪᱚᱲᱜᱟ ᱫᱮᱡᱚᱜ ᱠᱟᱱ ᱛᱟᱞᱮᱭᱟ᱾ ᱥᱩᱯᱟᱨ ᱥᱚᱠᱛᱤᱢᱟᱱ᱾ ᱜᱟᱭᱤᱥ, ᱛᱚ ᱦᱚᱸᱜᱼᱚᱭ ᱛᱟᱞᱮ ᱠᱚ᱾ ᱤᱫᱤ ᱫᱟᱲᱮᱭᱟᱜ ᱠᱟᱱᱟ ᱵᱤᱱ ᱥᱮ ᱵᱟᱝ? ᱦᱮᱸ? ᱦᱮᱸ? ᱪᱮᱫᱟᱜ ᱵᱟᱵᱤᱱ ᱤᱫᱤ ᱫᱟᱲᱮᱭᱟᱜ ᱠᱟᱱᱟ? ᱛᱟᱞᱮ ᱵᱟᱠᱚ ᱤᱫᱤ ᱫᱟᱲᱮᱭᱟᱜ ᱠᱟᱱᱟ ᱵᱟᱵᱟ᱾ ᱵᱟᱵᱟ ᱨᱮ᱾ ᱦᱳᱭ, ᱱᱚᱰᱮ ᱢᱤᱫ ᱦᱚᱲ ᱢᱮᱱᱟᱜ ᱛᱟᱞᱮᱭᱟ, ᱵᱟᱭ ᱤᱫᱤ ᱫᱟᱲᱮᱭᱟᱜ ᱠᱟᱱᱟ᱾ ᱦᱳᱭ ᱛᱟᱨᱟ᱾ ᱵᱤᱴᱤ, ᱢᱟ, ᱵᱟᱢ ᱤᱫᱤ ᱫᱟᱲᱮᱭᱟᱜᱼᱟ?